ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱛᱮᱦᱮᱧ ᱫᱚ ᱧᱮᱞᱟᱵᱚᱱ ᱥᱮᱵᱚᱱ ᱟᱸᱡᱚᱢᱟ ᱠᱩᱫᱩᱢ ᱨᱮᱱᱟᱜ ᱫᱚᱥᱟᱨ ᱦᱟᱹᱴᱤᱧ, ᱢᱮᱱᱫᱚ ᱠᱩᱫᱩᱢ ᱨᱮᱱᱟᱜ ᱜᱮ ᱫᱚᱥᱟᱨ ᱯᱟᱨᱴ᱾ ᱠᱩᱫᱩᱢ ᱫᱚ ᱤᱝᱞᱤᱥ ᱛᱮᱫᱚ ᱠᱚ ᱢᱮᱱ ᱮᱫᱟ ᱨᱤᱰᱮᱞ᱾ ᱟᱨ ᱡᱟᱦᱟᱸᱭ ᱠᱚ ᱡᱩᱫᱤ ᱠᱩᱫᱩᱢ ᱨᱮᱱᱟᱜ ᱯᱩᱭᱞᱩ ᱯᱟᱨᱴ ᱵᱟᱵᱚᱱ ᱧᱮᱞ ᱟᱠᱟᱫᱼᱟ, ᱥᱟᱱᱟᱢ ᱠᱚ ᱟᱨᱫᱟᱥ ᱚᱱᱟ ᱦᱚᱸᱵᱚᱱ ᱧᱮᱞ ᱢᱟ᱾ ᱚᱱᱟ ᱥᱟᱶᱛᱮ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱵᱚᱱ ᱧᱮᱞᱮᱫᱼᱟ, ᱩᱱᱠᱩ ᱠᱚᱴᱷᱮᱱ ᱥᱟᱱᱟᱢ ᱴᱷᱮᱱ ᱟᱨᱫᱟᱥ ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱫᱮᱞᱟ ᱛᱟᱦᱞᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱵᱷᱤᱰᱤᱭᱳ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱫᱩᱢ᱾ ᱡᱚᱛᱚ ᱠᱩᱫᱩᱢ ᱨᱮᱜᱮ ᱯᱩᱭᱞᱩ ᱨᱮᱫᱚ ᱵᱚᱱ ᱢᱮᱱᱟ, ᱠᱩᱫᱩᱢ ᱨᱮ ᱠᱩᱲᱤᱫ ᱠᱩᱲᱤᱫ, ᱢᱟ ᱞᱟᱹᱭ ᱢᱮ ᱪᱮᱫ ᱠᱟᱱᱟ? ᱛᱟᱦᱞᱮ ᱮᱛᱚᱦᱚᱵ ᱠᱩᱫᱩᱢ ᱫᱚ ᱦᱩᱭᱩᱜ ᱠᱟᱱᱟ, ᱵᱤᱱ ᱦᱚᱭ ᱛᱮ ᱦᱤᱡᱩᱜ ᱟᱭ, ᱵᱤᱱ ᱥᱟᱰᱮ ᱛᱮ ᱥᱮᱱᱚᱜ ᱟᱭ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱥᱤᱥᱤᱨ᱾ ᱫᱚᱥᱟᱨ ᱠᱩᱫᱩᱢ ᱵᱚ ᱧᱮᱞᱟ, ᱫᱷᱟᱨᱮ ᱫᱷᱟᱨᱮᱭ ᱥᱟᱶᱟᱭᱟᱭ, ᱛᱟᱞᱟ ᱨᱮ ᱟᱠᱟᱞ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱪᱟᱰᱨᱟ᱾ ᱯᱮ ᱨᱮᱵᱚᱱ ᱧᱮᱞᱟ, ᱜᱟᱰᱟ ᱜᱟᱰᱟ ᱛᱮ ᱥᱩᱭ ᱛᱚᱯᱟ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱩᱸᱵᱩᱡ ᱦᱟᱹᱠᱩ᱾ ᱯᱩᱱ ᱨᱮᱱᱟᱜ ᱠᱩᱫᱩᱢ ᱵᱚ ᱧᱮᱞᱟ, ᱮᱨ ᱨᱮᱫᱚ ᱤᱛᱟᱹ ᱵᱟᱹᱱᱩᱜ, ᱡᱚ ᱨᱮᱫᱚ ᱡᱟᱝ ᱵᱟᱹᱱᱩᱜ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱯᱩᱠᱟᱹ᱾ ᱢᱚᱬᱮ ᱨᱮᱱᱟᱜ ᱠᱩᱫᱩᱢ ᱵᱚ ᱧᱮᱞᱟ, ᱪᱮᱛᱟᱱ ᱵᱟᱹᱭᱦᱟᱹᱲ ᱨᱮᱠᱚ ᱥᱤᱭᱳᱜᱼᱟ, ᱞᱟᱛᱟᱨ ᱵᱟᱹᱭᱦᱟᱹᱲ ᱨᱮ ᱰᱷᱮᱞᱟᱠ ᱜᱩᱲᱫᱟᱹᱣᱚᱜᱼᱟ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱯᱟᱨᱠᱚᱢ ᱛᱮᱧ᱾ ᱛᱩᱨᱩᱭ ᱨᱮᱱᱟᱜ ᱠᱩᱫᱩᱢ ᱵᱚ ᱧᱮᱞᱟ, ᱚᱲᱟᱜ ᱢᱟ ᱫᱩᱣᱟᱹᱨ ᱥᱮᱫ ᱛᱮ ᱪᱟᱞᱟᱣ ᱮᱱᱟ, ᱤᱧ ᱫᱚ ᱚᱠᱟ ᱥᱮᱫ ᱤᱧ ᱪᱟᱞᱟᱜᱼᱟ? ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱦᱟᱹᱠᱩ ᱟᱨ ᱯᱩᱠᱷᱨᱤ᱾ ᱮᱭᱟᱭ ᱨᱮᱭᱟᱜ ᱠᱩᱫᱩᱢ ᱵᱚ ᱧᱮᱞᱟ, ᱠᱟᱴ ᱢᱟ ᱠᱟᱲᱮ ᱡᱚᱢᱟᱭ, ᱦᱚᱞᱚᱝ ᱰᱤᱜᱤᱨ ᱚᱸᱡᱽᱨᱟᱭᱟᱭ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱦᱩᱛᱤ᱾ ᱤᱨᱟᱹᱞ ᱨᱮᱱᱟᱜ ᱠᱩᱫᱩᱢ ᱵᱚᱱ ᱧᱮᱞᱟ, ᱠᱷᱟᱭᱟᱨ ᱵᱤᱨ ᱨᱮ ᱵᱟᱭᱟᱨ ᱠᱟᱰᱟ ᱠᱚ ᱟᱹᱛᱤᱧᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱥᱤ᱾ ᱟᱨᱮ ᱨᱮᱱᱟᱜ ᱠᱩᱫᱩᱢ ᱵᱚ ᱧᱮᱞᱟ, ᱜᱟᱰᱟ ᱜᱟᱰᱟ ᱛᱮ ᱵᱟᱹᱴᱤ ᱦᱟᱹᱨᱩᱵ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱦᱚᱨᱚ᱾ 10 ᱨᱮᱱᱟᱜ ᱠᱩᱫᱩᱢ ᱵᱚ ᱧᱮᱞᱟ, ᱰᱷᱮᱞᱠᱟ ᱞᱟᱛᱟᱨ ᱯᱚᱴᱚᱢ ᱡᱤᱞ᱾ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱜᱚᱝᱜᱷᱟ᱾ 11 ᱨᱮᱱᱟᱜ ᱠᱩᱫᱩᱢ ᱵᱚ ᱧᱮᱞᱟ, ᱜᱚᱡᱤᱡ ᱫᱚᱭ ᱨᱚᱲᱟᱭ, ᱡᱤᱣᱤᱫᱤᱡ ᱫᱚᱭ ᱛᱷᱤᱨ ᱠᱚᱜᱼᱟᱭ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱴᱚᱴᱠᱚ᱾ 12 ᱨᱮᱱᱟᱜ ᱠᱩᱫᱩᱢ ᱦᱩᱭᱩᱜ ᱠᱟᱱᱟ, ᱪᱟᱥ ᱫᱚᱠᱚ ᱪᱟᱥᱟ, ᱤᱛᱟᱹ ᱫᱚ ᱵᱟᱝ ᱠᱚ ᱫᱚᱦᱚᱭᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱟᱹᱣᱲᱤ᱾ 13 ᱨᱮᱭᱟᱜ ᱠᱩᱫᱩᱢ ᱵᱚᱱ ᱧᱮᱞᱟ, ᱜᱟᱰᱟ ᱜᱟᱰᱟ ᱛᱮ ᱜᱚᱭᱴᱷᱟ ᱪᱟᱯᱮ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱨᱚᱴᱮ᱾ 14 ᱨᱮᱱᱟᱜ ᱠᱩᱫᱩᱢ ᱵᱚᱱ ᱧᱮᱞᱟ, ᱴᱟᱺᱰᱤ ᱨᱮᱠᱚ ᱪᱟᱥᱟ, ᱫᱟᱜ ᱨᱮᱠᱚ ᱠᱷᱟᱹᱨᱟᱹᱭᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱡᱟᱹᱲᱤ᱾ 15 ᱨᱮᱱᱟᱜ ᱠᱩᱫᱩᱢ ᱵᱚ ᱧᱮᱞᱟ, ᱜᱮᱡᱟᱭ ᱜᱩᱨᱤᱡᱟᱭ ᱫᱩᱣᱟᱹᱨ ᱨᱮᱜᱮ ᱜᱤᱰᱤᱭᱟᱭ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱫᱚ ᱦᱩᱭᱩᱜ ᱠᱟᱱᱟ ᱠᱟᱴᱠᱚᱢ᱾ 16 ᱨᱮᱱᱟᱜ ᱠᱩᱫᱩᱢ ᱵᱚ ᱧᱮᱞᱟ, ᱫᱟᱨᱟ ᱦᱟᱨᱟ ᱪᱟᱛᱚᱢ ᱚᱲᱟᱜ ᱢᱤᱫᱴᱷᱮᱱ ᱜᱮᱠᱚ ᱛᱚᱞᱟ᱾ ᱛᱟᱦᱚᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱵᱩᱠᱟᱹ᱾ 17 ᱨᱮᱱᱟᱜ ᱠᱩᱫᱩᱢ ᱵᱚ ᱧᱮᱞᱟ᱾ ᱫᱮᱭᱟ ᱛᱮᱭ ᱡᱚᱢᱟᱭ, ᱞᱟᱡ ᱛᱮᱭ ᱯᱟᱹᱜᱩᱨᱟᱭ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱡᱟᱝ ᱛᱮ᱾ 19 ᱨᱮᱱᱟᱜ ᱠᱩᱠᱞᱤ ᱵᱚ ᱧᱮᱞᱟ᱾ ᱯᱩᱸᱰ ᱠᱟᱹᱥᱤ ᱦᱮᱸᱫᱮ ᱫᱚᱦᱟ ᱛᱮᱠᱚ ᱛᱚᱞᱮᱭᱟ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱞᱩᱢᱟᱹᱝ᱾ 19 ᱨᱮ ᱠᱩᱫᱩᱢ ᱵᱚ ᱧᱮᱞᱟ᱾ ᱢᱤᱫᱴᱤᱡ ᱪᱮᱬᱮ ᱵᱟᱱᱟᱨ ᱥᱮᱫ ᱮ ᱪᱩᱯᱤᱭᱟᱭᱟ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱯᱟᱺᱰᱩ ᱩᱵ᱾ 20 ᱨᱮᱱᱟᱜ ᱠᱩᱫᱩᱢ ᱵᱚ ᱧᱮᱞᱟ᱾ ᱢᱟᱹᱡᱷᱤ ᱨᱤᱱ ᱯᱟᱨᱣᱟ ᱨᱩᱢ ᱠᱟᱛᱮ ᱠᱚ ᱟᱬᱜᱚᱱᱟ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱟᱨᱡᱚᱢ ᱡᱚ᱾ 21 ᱨᱮᱱᱟᱜ ᱠᱩᱫᱩᱢ ᱵᱚᱱ ᱧᱮᱞᱟ᱾ ᱢᱤᱫᱴᱟᱝ ᱵᱩᱰᱷᱤ ᱜᱚᱴᱟ ᱫᱮᱭᱟ ᱡᱚᱱᱮ ᱟᱭᱟ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱜᱷᱟᱱᱴᱟᱲ ᱡᱚ᱾ ᱛᱮᱦᱮᱧᱟᱜ ᱢᱩᱪᱟᱹᱫ ᱠᱩᱠᱞᱤ ᱢᱮᱱᱫᱚ 22 ᱨᱮᱱᱟᱜ ᱠᱩᱫᱩᱢ, ᱨᱟᱹᱱᱤ ᱠᱚᱣᱟᱜ ᱵᱟᱦᱟ ᱫᱚ ᱵᱤᱱ ᱵᱷᱤᱴᱩᱣᱟᱹᱜ ᱛᱮ ᱵᱟᱦᱟᱜᱼᱟ᱾ ᱛᱟᱦᱞᱮ ᱱᱚᱣᱟ ᱨᱮᱱᱟᱜ ᱥᱚᱴᱷᱤᱠ ᱞᱟᱹᱱᱟᱹᱭ ᱦᱩᱭᱩᱜ ᱠᱟᱱᱟ ᱥᱤᱸᱫᱩᱨ᱾ ᱛᱮᱦᱮᱧᱟᱜ ᱠᱩᱫᱩᱢ ᱟᱠᱷᱲᱟ ᱫᱚ ᱱᱚᱰᱮ ᱜᱮ ᱢᱩᱪᱟᱹᱫ ᱟᱠᱟᱱᱟ᱾ ᱟᱨ ᱚᱠᱚᱭ ᱛᱤᱱᱤᱡ ᱠᱩᱫᱩᱢ ᱵᱚ ᱵᱟᱰᱟᱭ ᱛᱟᱦᱮᱸᱫ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ, ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ ᱫᱚᱦᱲᱟ ᱛᱮ᱾ ᱥᱟᱱᱟᱢ ᱠᱚ ᱜᱚᱰ ᱟᱨ ᱡᱚᱦᱟᱨ᱾